ᱥᱟᱱᱟᱢ ᱠᱚ ᱡᱚᱦᱟᱨ᱾ ᱢᱟ ᱛᱚᱵᱮ, ᱟᱯᱮ ᱥᱟᱱᱟᱢ ᱠᱚ ᱥᱟᱹᱜᱩᱱ ᱫᱟᱨᱟᱢ ᱯᱮ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱡᱟᱦᱟᱸ ᱢᱮᱱᱟᱭ ᱛᱟᱵᱚᱱᱟ ᱟᱵᱚᱭᱤᱡ ᱥᱟᱱᱛᱟᱲ ᱜᱟᱛᱟᱠ ᱨᱤᱱᱤᱡ ᱢᱤᱫ ᱯᱷᱩᱴᱵᱚᱞ ᱠᱷᱤᱞᱟᱲᱤ, ᱢᱮᱱᱫᱚ ᱱᱤᱛᱚᱜ ᱦᱟᱸᱜ ᱡᱟᱦᱟᱸ ᱞᱮᱠᱟ ᱧᱩᱛᱩᱢᱮ ᱪᱟᱢᱠᱟᱣ ᱠᱟᱱᱟ ᱥᱮ ᱦᱩᱞᱟᱹ ᱪᱟᱢᱠᱟᱣ ᱠᱟᱱᱟ, ᱛᱚ ᱵᱮᱝᱜᱚᱞ ᱫᱤᱥᱚᱢ ᱨᱤᱱᱤᱡ ᱥᱮ ᱵᱮᱝᱜᱚᱞ ᱯᱚᱱᱚᱛ ᱨᱤᱱᱤᱡ ᱨᱚᱵᱤ ᱦᱟᱸᱥᱫᱟ, ᱟᱨ ᱥᱟᱶᱛᱮ ᱟᱵᱚ ᱥᱟᱱᱛᱟᱲ ᱜᱟᱛᱟᱠ ᱨᱮᱱ ᱜᱮ ᱟᱨᱦᱚᱸ ᱢᱚᱬᱮ ᱜᱚᱴᱤᱡ ᱯᱞᱮᱭᱟᱨ, ᱢᱮᱱᱫᱚ ᱪᱷᱚᱴᱤ ᱯᱞᱮᱭᱟᱨ ᱠᱚ ᱛᱟᱦᱮᱸᱜᱼᱟ ᱥᱚᱱᱛᱳᱥ ᱴᱨᱚᱯᱷᱤ ᱫᱟᱲᱮ ᱴᱤᱢ ᱨᱮ᱾ ᱟᱨ ᱥᱚᱱᱛᱳᱥ ᱴᱨᱚᱯᱷᱤ ᱫᱚ ᱡᱟᱦᱟᱸ ᱞᱮᱠᱟ ᱵᱚ ᱵᱟᱲᱟᱭ ᱜᱮᱭᱟ ᱦᱟᱸᱜ ᱛᱟᱵᱚᱱ, ᱞᱟᱦᱟ ᱵᱷᱤᱰᱤᱭᱳ ᱨᱤᱧ ᱫᱮᱠᱷᱟᱣ ᱟᱠᱟᱫ ᱯᱮᱭᱟ ᱥᱮᱧ ᱞᱟᱹᱭ ᱟᱠᱟᱫ ᱯᱮᱭᱟ ᱠᱤ ᱥᱚᱱᱛᱳᱥ ᱴᱨᱚᱯᱷᱤ ᱨᱮᱫᱚ ᱱᱤᱭᱟᱹ ᱫᱷᱟᱣ ᱫᱚ ᱵᱮᱝᱜᱚᱞ ᱪᱟᱢᱯᱤᱭᱟᱱ ᱟᱠᱟᱱᱟ᱾ ᱟᱨ ᱥᱚᱱᱛᱳᱥ ᱴᱨᱚᱯᱷᱤ ᱡᱚᱛᱚ ᱠᱷᱚᱱ ᱰᱷᱮᱨ ᱫᱷᱟᱣ ᱫᱟᱲᱮ ᱨᱮᱭᱟᱜ ᱠᱷᱤᱛᱟᱵ ᱟᱡ ᱮ ᱦᱟᱛᱟᱣ ᱠᱮᱜᱼᱟ, ᱢᱮᱱᱫᱚ 33, ᱢᱮᱱᱫᱚ 33 ᱫᱷᱟᱣ ᱮ ᱫᱟᱲᱮᱭᱮᱱᱟ᱾ ᱟᱨ ᱥᱟᱶᱛᱮ ᱚᱱᱟ ᱨᱮ ᱢᱮᱱ ᱚᱯᱷ the match ᱥᱮ ᱢᱮᱱ ᱚᱯᱷ the tournament ᱞᱮᱠᱟᱛᱮ ᱨᱚᱵᱤ ᱦᱟᱸᱥᱫᱟ ᱠᱚ ᱵᱟᱪᱷᱟᱣ ᱠᱮᱫᱮᱭᱟ᱾ ᱟᱨ ᱚᱱᱟ ᱥᱚᱱᱛᱳᱥ ᱴᱨᱚᱯᱷᱤ ᱨᱮ ᱡᱚᱛᱚ ᱠᱷᱚᱱ ᱰᱷᱮᱨ ᱜᱳᱞ ᱨᱮᱭᱟᱜ ᱢᱤᱫᱴᱟᱝ ᱨᱮᱠᱚᱨᱰ ᱮ ᱵᱮᱱᱟᱣ ᱞᱮᱜᱼᱟ᱾ ᱛᱚ ᱚᱱᱟ ᱤᱭᱟᱹ ᱛᱮᱜᱮ ᱚᱸᱰᱮ ᱵᱮᱝᱜᱚᱞ ᱥᱚᱨᱠᱟᱨ ᱡᱟᱦᱟᱸᱭ ᱦᱟᱸᱜ ᱢᱮᱱᱟᱭᱟ, ᱩᱱᱠᱩ ᱡᱟᱦᱟᱸ ᱛᱤᱱᱟᱹᱜ ᱜᱮ ᱯᱞᱮᱭᱟᱨ ᱠᱚ ᱪᱟᱞᱟᱣ ᱞᱮᱱ ᱛᱟᱦᱮᱸᱜᱼᱟ ᱥᱮ ᱛᱟᱦᱮᱸ ᱟᱠᱚ ᱚᱱᱟ ᱴᱤᱢ ᱨᱮ, ᱡᱚᱛᱚ ᱪᱟᱹᱠᱨᱤ ᱮᱢ ᱨᱮᱭᱟᱜ ᱮ ᱨᱤᱠᱟᱹ ᱟᱠᱟᱫᱼᱟ᱾ ᱟᱨ ᱥᱟᱶᱛᱮ ᱢᱟ ᱟᱭᱢᱟ ᱟᱭᱢᱟ ᱥᱟᱹᱜᱩᱱ ᱡᱚᱛᱚ ᱯᱞᱮᱭᱟᱨ ᱠᱚ᱾ ᱟᱨ ᱚᱱᱟ ᱢᱚᱫᱽᱫᱷᱮ ᱨᱮ ᱚᱱᱟ ᱴᱤᱢ ᱨᱮᱱ ᱜᱮ ᱵᱟᱨᱭᱟ ᱯᱞᱮᱭᱟᱨ, ᱨᱚᱵᱤ ᱦᱟᱸᱥᱫᱟ ᱥᱟᱶᱛᱮ ᱟᱨ ᱢᱤᱫᱴᱤᱡ ᱯᱞᱮᱭᱟᱨ, ᱧᱩᱛᱩᱢ ᱚᱱᱟ ᱤᱧ ᱵᱟᱹᱧ ᱴᱷᱤᱠᱟᱹ ᱧᱟᱢᱮᱫ ᱛᱟᱭᱟ᱾ ᱢᱮᱱᱠᱷᱟᱱ ᱟᱵᱚ ᱥᱟᱱᱛᱟᱲ ᱜᱟᱛᱟᱠ ᱨᱤᱱᱤᱡ ᱫᱚ ᱨᱚᱵᱤ ᱦᱟᱸᱥᱫᱟ ᱟᱨ ᱢᱤᱫᱴᱤᱡ ᱯᱞᱮᱭᱟᱨ ᱫᱚ ᱢᱚᱦᱚᱢᱚᱰᱟᱱ ᱮᱯᱷᱥᱤ, ᱢᱚᱦᱚᱢᱚᱰᱟᱱ ᱮᱯᱷᱥᱤ ᱡᱟᱦᱟᱸᱭ ᱫᱚ ᱟᱭᱮᱥᱮᱞ ᱴᱤᱢ ᱨᱮ ᱱᱤᱭᱟᱹ ᱫᱷᱟᱣ ᱩᱱᱤ ᱦᱚᱸᱭ ᱰᱮᱵᱤᱭᱩ ᱟᱠᱟᱫᱼᱟ᱾ ᱛᱚ ᱟᱭᱮᱥᱮᱞ ᱴᱩᱨᱱᱟᱢᱮᱱᱴ ᱨᱮ, ᱥᱚᱨᱤ, ᱟᱭᱮᱥᱮᱞ ᱴᱩᱨᱱᱟᱢᱮᱱᱴ ᱨᱮ ᱡᱟᱦᱟᱸ ᱞᱮᱠᱟ ᱢᱚᱦᱚᱢᱚᱰᱟᱱ ᱮᱯᱷᱥᱤ ᱱᱤᱭᱟᱹ ᱫᱷᱟᱣ ᱮ ᱰᱮᱵᱤᱭᱩ ᱟᱠᱟᱫᱼᱟ, ᱛᱚ ᱚᱱᱟ ᱢᱚᱦᱚᱢᱚᱰᱟᱱ ᱮᱯᱷᱥᱤ ᱜᱮ ᱩᱱᱠᱤᱱ ᱵᱟᱨᱭᱟ ᱯᱞᱮᱭᱟᱨ ᱮ ᱦᱟᱛᱟᱣ ᱟᱠᱟᱫ ᱠᱤᱱᱟ 6 ᱢᱟᱹᱦᱱᱟᱹ ᱞᱟᱹᱜᱤᱫ᱾ ᱛᱚ ᱟᱭᱢᱟ ᱟᱭᱢᱟ ᱥᱟᱹᱜᱩᱱ ᱢᱟ᱾ ᱟᱨ ᱡᱟᱦᱟᱸ ᱚᱱᱟ ᱢᱚᱦᱚᱢᱚᱰᱟᱱ ᱮᱯᱷᱥᱤ ᱦᱩᱭᱩᱜ ᱠᱟᱱᱟ, ᱠᱳᱞᱠᱟᱛᱟ ᱨᱮ ᱢᱮᱱᱟᱜᱼᱟ ᱚᱱᱟ ᱠᱞᱟᱵᱽ ᱫᱚ᱾ ᱟᱨ ᱚᱱᱟ ᱠᱞᱟᱵᱽ ᱫᱚ ᱤᱧ ᱦᱚᱸᱧ ᱪᱟᱞᱟᱣ ᱞᱮᱱ ᱛᱟᱦᱮᱸᱜᱼᱟ᱾ ᱫᱮᱞᱟ ᱚᱱᱟ ᱵᱚᱱ ᱧᱮᱞ ᱥᱟᱸᱜᱮᱭᱟ, ᱤᱱᱟᱹ ᱯᱚᱨᱮ ᱢᱤᱫ ᱵᱟᱨ ᱠᱟᱛᱷᱟ ᱟᱨᱚ ᱵᱚ ᱠᱟᱛᱷᱟᱜᱼᱟ᱾ ᱢᱟ ᱮᱱᱠᱷᱟᱱ ᱱᱚᱰᱮ ᱢᱚᱦᱚᱢᱚᱰᱟᱱ ᱥᱯᱳᱨᱴᱤᱝ ᱠᱞᱟᱵᱽ ᱜᱮᱞᱟᱨᱤ ᱨᱮ ᱫᱩᱲᱩᱵ ᱦᱩᱭ ᱠᱟᱱᱟ᱾ ᱟᱨ ᱱᱚᱰᱮ ᱠᱷᱚᱱ ᱜᱮ ᱢᱟ ᱢᱟ ᱛᱟᱦᱞᱮ ᱡᱟᱦᱟᱸ ᱞᱮᱠᱟ ᱵᱚᱱ ᱧᱮᱞ ᱠᱮᱜᱼᱟ, ᱚᱸᱰᱮ ᱪᱟᱞᱟᱣ ᱦᱩᱭ ᱞᱮᱱ ᱛᱟᱦᱮᱸᱜᱼᱟ ᱟᱨ ᱚᱸᱰᱮ ᱴᱨᱟᱭᱟᱞ ᱛᱟᱦᱮᱸᱜᱼᱟ ᱟᱵᱚ ᱱᱤᱡᱮᱭᱟᱜ ᱦᱚᱸ᱾ ᱛᱚ ᱴᱨᱟᱭᱟᱞ ᱨᱮᱡᱟᱞᱴ ᱢᱟ ᱵᱟᱭ ᱥᱟᱹᱜᱩᱱ ᱞᱮᱱᱟ, ᱢᱮᱱᱠᱷᱟᱱ ᱧᱮᱞ ᱜᱮ ᱟᱨᱚ ᱚᱱᱠᱟ ᱜᱮ ᱫᱟᱣ ᱡᱩᱫᱤ ᱧᱟᱢᱚᱜ ᱠᱷᱟᱱ ᱵᱚ ᱥᱚᱦᱚᱨ ᱥᱮᱴᱮᱨᱚᱜᱼᱟ᱾ ᱴᱷᱤᱠ ᱜᱮᱭᱟ ᱛᱟᱵᱚᱱ ᱱᱚᱜᱼᱚ ᱱᱚᱝᱠᱟ᱾ ᱟᱨ ᱢᱳᱦᱟᱢᱮᱰᱟᱱ FC ᱨᱮ ᱱᱤᱛᱚᱜ ᱫᱷᱟᱹᱵᱤᱡ ᱦᱟᱸᱜ ᱡᱟᱦᱟᱸ ᱞᱮᱠᱟ ᱯᱟᱨᱯᱷᱚᱨᱢᱮᱱᱥ ISL ᱨᱮ ᱢᱮᱱᱟᱜᱼᱟ, ᱩᱱᱟᱹᱜ ᱫᱚ ᱴᱷᱤᱠ ᱵᱟᱝᱟ, ᱢᱮᱱᱠᱷᱟᱱ ᱴᱷᱤᱠ ᱴᱷᱟᱠ ᱜᱮᱭᱟ᱾ ᱱᱤᱛᱚᱜ ᱡᱩᱫᱤ ᱟᱨᱚ ᱟᱜᱟᱢ ᱫᱟᱨᱟᱢ ᱨᱮ ᱟᱹᱰᱤ ᱜᱟᱱ ᱢᱮᱪᱮᱥ ᱠᱚ ᱢᱮᱱᱟᱜᱼᱟ, ᱛᱚ ᱚᱱᱟ ᱢᱮᱪᱮᱥ ᱨᱮ ᱡᱩᱫᱤ ᱨᱚᱵᱤ ᱦᱟᱸᱥᱫᱟ ᱫᱟᱣ ᱮ ᱧᱟᱢᱟ, ᱛᱚ ᱚᱱᱟᱨᱮ ᱯᱟᱨᱯᱷᱚᱨᱢ ᱨᱮᱭᱟᱜ ᱛᱟᱺᱜᱤ ᱛᱟᱲᱟᱜ ᱨᱮᱵᱚ ᱛᱟᱦᱮᱱᱟ, ᱪᱮᱫ ᱞᱮᱠᱟᱭ ᱯᱟᱨᱯᱷᱚᱨᱢᱮᱜᱼᱟ ᱟᱨ ᱪᱮᱫ ᱞᱮᱠᱟᱭ ᱠᱷᱮᱞ ᱠᱟᱱᱟ ᱦᱟᱸᱜ ᱟᱵᱚᱭᱤᱡ ᱯᱞᱮᱭᱟᱨ᱾ ᱛᱚ ᱴᱷᱤᱠ ᱜᱮᱭᱟ ᱛᱟᱵᱚᱱ᱾ ᱟᱨ ᱱᱤᱛᱚᱜ ᱡᱟᱦᱟᱸ ᱞᱮᱠᱟ ᱵᱚ ᱧᱮᱞᱟ ᱦᱟᱸᱜ, ᱱᱤᱛᱚᱜ ᱫᱚ ᱚᱯᱷᱤᱥᱤᱭᱟᱞᱤ ᱪᱮᱫ ᱞᱮᱠᱟ ᱢᱳᱦᱟᱢᱮᱰᱟᱱ FC ᱟᱡ ᱥᱟᱹᱜᱩᱱ ᱫᱟᱨᱟᱢ ᱠᱮᱫᱮᱭᱟ ᱠᱚ, ᱛᱚ ᱚᱱᱟ ᱫᱮᱞᱟ ᱵᱚᱱ ᱧᱮᱞ ᱥᱟᱸᱜᱮᱭᱟ᱾ ᱤᱱᱟᱹ ᱯᱚᱨᱮ ᱦᱟᱸᱜ ᱟᱨᱚ ᱢᱤᱫ ᱵᱟᱨ ᱠᱟᱛᱷᱟ ᱵᱚ ᱠᱟᱛᱷᱟᱜᱼᱟ᱾ ᱢᱳᱦᱟᱢᱮᱰᱟᱱ ᱥᱯᱳᱨᱴᱤᱝ ᱠᱞᱟᱵᱽ ᱨᱮ ᱱᱤᱭᱟᱹ ᱫᱷᱟᱣ ᱨᱮᱱᱟᱜ ᱥᱚᱱᱛᱳᱥ ᱴᱨᱚᱯᱷᱤ ᱨᱮᱱ ᱥᱚᱨᱵᱳᱪᱪᱚ ᱜᱳᱞᱫᱟᱛᱟ ᱨᱚᱵᱤ ᱦᱟᱸᱥᱫᱟ ᱢᱳᱦᱟᱢᱮᱰᱟᱱ ᱥᱯᱳᱨᱴᱤᱝ ᱠᱞᱟᱵᱽ ᱨᱮ ᱪᱟᱞᱟᱣ ᱠᱟᱛᱮ ᱠᱞᱟᱵᱽ ᱠᱚᱨᱛᱟ ᱠᱚ ᱥᱟᱞᱟᱜ ᱦᱚᱸᱭ ᱧᱟᱯᱟᱢ ᱟᱠᱟᱱᱟ᱾ ᱥᱚᱱᱛᱳᱥ ᱴᱨᱚᱯᱷᱤ ᱡᱤᱛᱠᱟᱹᱨ ᱠᱟᱛᱮ ᱠᱳᱞᱠᱟᱛᱟ ᱦᱮᱡ ᱠᱟᱛᱮ ᱜᱮᱭ ᱞᱟᱹᱭ ᱞᱮᱫᱟ, ᱱᱤᱛ ᱡᱚᱥ ᱢᱮᱱᱟᱜ ᱠᱟᱫᱟ ISL ᱢᱮᱱᱫᱚ ᱤᱱᱰᱤᱭᱟᱱ ᱥᱩᱯᱟᱨ ᱞᱤᱜᱽ ᱨᱮ ᱫᱟᱣ ᱦᱟᱢᱮᱴ᱾ ᱢᱳᱦᱚᱱ ᱵᱟᱜᱟᱱ ᱠᱞᱟᱵᱽ ᱨᱮ ᱠᱷᱮᱞ ᱨᱮᱱᱟᱜ ᱟᱸᱥ ᱦᱚᱸᱭ ᱫᱚᱦᱚ ᱞᱮᱫᱟ, ᱢᱮᱱᱠᱷᱟᱱ ᱠᱞᱟᱵᱽ ᱠᱚᱨᱛᱟ ᱯᱟᱦᱴᱟ ᱠᱷᱚᱱ ᱚᱱᱠᱟ ᱫᱟᱣ ᱵᱟᱭ ᱧᱟᱢ ᱞᱮᱫᱟ᱾ ᱢᱮᱱᱠᱷᱟᱱ ᱢᱳᱦᱟᱢᱮᱰᱟᱱ ᱯᱟᱥᱟᱯᱟᱥᱤ ᱤᱥᱴ ᱵᱮᱝᱜᱚᱞ ᱞᱮᱠᱟᱱ ᱟᱭᱠᱚᱱᱤᱠ ᱠᱞᱟᱵᱽ ᱯᱟᱦᱴᱟ ᱠᱷᱚᱱ ᱦᱚᱸ ᱯᱨᱚᱥᱛᱟᱵ ᱧᱟᱢ ᱞᱮᱫᱟᱭ, ᱢᱮᱱᱠᱷᱟᱱ ᱢᱩᱪᱟᱹᱫ ᱫᱷᱟᱹᱵᱤᱡ ᱛᱮ ᱢᱳᱦᱟᱢᱮᱰᱟᱱ ᱥᱯᱳᱨᱴᱤᱝ ᱠᱞᱟᱵᱽ ᱨᱮᱜᱮᱭ ᱥᱳᱭ ᱠᱮᱫᱟ ᱨᱚᱵᱤ᱾ ᱢᱳᱦᱟᱢᱮᱰᱟᱱ ᱠᱞᱟᱵᱽ ᱨᱮ ᱡᱳᱜᱽᱫᱟᱱ ᱠᱟᱛᱮ ᱜᱳᱞ ᱠᱚᱨᱟᱣ ᱦᱚᱲ ᱠᱚ ᱧᱟᱢ ᱠᱮᱫᱮᱭᱟ ᱢᱮᱱᱛᱮᱜᱮ ᱠᱞᱟᱵᱽ ᱥᱮ ᱢᱮᱱᱮᱡᱽᱢᱮᱱᱴ ᱯᱟᱦᱴᱟ ᱠᱷᱚᱱ ᱦᱚᱸᱠᱚ ᱩᱪᱷᱟᱹᱱ ᱟᱠᱟᱫᱟ᱾ ᱮᱱᱠᱷᱟᱱ ᱨᱚᱵᱤ ᱦᱟᱸᱥᱫᱟ ᱧᱮᱞ ᱧᱟᱢᱚᱜᱼᱟᱭ ᱢᱳᱦᱟᱢᱮᱰᱟᱱ ᱥᱯᱳᱨᱴᱤᱝ ᱠᱞᱟᱵᱽ ᱟᱜ ᱡᱟᱨᱥᱤ ᱦᱚᱨᱚᱜ ᱠᱟᱛᱮ ᱢᱚᱭᱫᱟᱱ ᱟᱨᱦᱚᱸ ᱫᱩᱞᱫᱩᱞᱚᱣᱟᱭ᱾ এটা নিয়ে একটা কথাই বলবো, এটা আমার জন্য খুবই লাকি এই দিনটা। আর টিমে জায়গা করার জন্য এটা আমার উপরে নির্ভর করে। এটা মাঠে, এটা যদি টিমে জায়গা পাই, এটা মাঠে দেখিয়ে দেবো। আর আমি আমার বেস্টটাই দেবো, যতটা দিতে পারি। এটা। All the best. ᱛᱚ ᱱᱚᱝᱠᱟ ᱡᱟᱦᱟᱸ ᱞᱮᱠᱟ ᱵᱚᱱ ᱧᱮᱞ ᱠᱮᱜᱼᱟ, ᱥᱟᱹᱜᱩᱱ ᱫᱟᱨᱟᱢ ᱠᱮᱫᱮᱭᱟ ᱠᱚ ᱢᱳᱦᱟᱢᱮᱰᱟᱱ FC ᱨᱮᱱ ᱡᱟᱦᱟᱸ ᱛᱤᱱᱟᱹᱜ ᱩᱱᱠᱩ ᱟᱠᱚ ᱢᱟᱨᱟᱝ ᱦᱚᱲ ᱠᱚ ᱢᱮᱱᱟᱜ ᱠᱚᱣᱟ, ᱩᱱᱠᱩ ᱫᱟᱨᱟᱭ ᱛᱮ ᱥᱟᱹᱜᱩᱱ ᱫᱟᱨᱟᱢ ᱠᱮᱫᱮᱭᱟ ᱠᱚ᱾ ᱥᱳ ᱴᱷᱤᱠ ᱜᱮᱭᱟ, ᱫᱮᱞᱟ ᱵᱚᱱ ᱤᱱᱟᱹ ᱯᱚᱨᱮ ᱵᱚᱱ ᱧᱮᱞᱟ, ᱯᱨᱮᱠᱴᱤᱥ ᱥᱮᱥᱚᱱ ᱮᱦᱚᱵ ᱮᱱ ᱛᱟᱭᱟ᱾ ᱟᱨ ᱡᱟᱦᱟᱸ ᱛᱤᱱᱟᱹᱜ ᱜᱮ ᱢᱚᱦᱟᱢᱮᱰᱟᱱ ᱮᱯᱷᱥᱤ ᱨᱮᱱ ᱡᱟᱦᱟᱸ ᱛᱤᱱᱟᱹᱜ ᱜᱮ ᱯᱞᱮᱭᱟᱨ ᱠᱚ ᱢᱮᱱᱟᱜᱼᱟ, ᱩᱱᱠᱩ ᱥᱟᱶᱛᱮ ᱯᱨᱮᱠᱴᱤᱥ ᱥᱮᱥᱚᱱ ᱛᱟᱠᱚ ᱮᱦᱚᱵ ᱮᱱᱟ᱾ ᱛᱚ ᱟᱠᱚᱣᱟᱜ ᱠᱮᱢᱯ ᱨᱮ ᱟᱨ ᱩᱱᱠᱩ ᱫᱚ ᱠᱳᱪ ᱠᱚ, ᱢᱮᱱᱮᱡᱟᱨ ᱠᱚ ᱥᱟᱞᱟᱜ ᱧᱟᱯᱟᱢ ᱨᱚᱯᱚᱲ ᱠᱚ ᱦᱩᱭᱱᱟ ᱟᱡᱟᱜ᱾ ᱛᱚ ᱢᱤᱫ ᱵᱟᱨ ᱠᱟᱛᱷᱟ ᱟᱡᱟᱜ ᱤᱱᱴᱟᱨᱵᱷᱤᱭᱩ ᱥᱟᱶᱛᱮ ᱮᱴᱟᱜ ᱪᱮᱱᱮᱞ ᱨᱮ, ᱡᱟᱦᱟᱸ ᱦᱟᱸᱜ ᱵᱮᱝᱜᱚᱞ ᱥᱮᱫ ᱨᱮᱱ ᱜᱮ ᱟᱠᱚ ᱠᱚ ᱤᱱᱴᱟᱨᱵᱷᱤᱭᱩ ᱠᱚ ᱦᱟᱛᱟᱣ ᱠᱮᱫ ᱛᱟᱭᱟ, ᱢᱤᱫᱴᱟᱝ ᱵᱟᱝᱜᱟᱞᱤ ᱵᱟᱵᱟ ᱦᱚᱲ ᱜᱮ᱾ ᱛᱚ ᱩᱱᱤᱭᱟᱜ ᱤᱭᱟᱹ ᱛᱮᱜᱮ ᱢᱤᱫ ᱵᱟᱨ ᱠᱟᱛᱷᱟ ᱵᱚ ᱟᱸᱡᱚᱢᱟ, ᱟᱡᱟᱜ ᱤᱭᱟᱹᱛᱮ, ᱢᱚᱪᱟᱛᱮ, ᱤᱱᱟᱹ ᱯᱚᱨᱮ ᱵᱷᱤᱰᱤᱭᱳ ᱵᱚ ᱮᱱᱰᱟ᱾ ᱛᱚ ᱫᱮᱞᱟ ᱵᱚᱱ᱾ বাংলার ফুটবলের নয়নের মণি, বাংলার ফুটবলের বহু আশার আলো এবং এই মুহূর্তের বাংলার ফুটবলের সেন্সেশন রবি হাঁসদা। সন্তোষ ট্রফিতে রেকর্ড সংখ্যক গোল করে ইতিমধ্যেই রবি নিউজের ফ্রন্ট পেজে চলে এসছে এবং এই মুহূর্তে রবি আইএসএল খেলছে মোহামেডানের হয়ে। সই করার পর আজকে তার প্রথম দিন প্র্যাকটিসে। আমরা একটু রবির সঙ্গে কথা বলে নেব। রবি, আমাদের এই শোতে তোমাকে স্বাগত। নাকি মনে হচ্ছে যে সন্তোষ ট্রফির মতো এখানেও তুমি কাঁপিয়ে দেবে? এটাও হতে পারে, টিমে জায়গা করলেই দেখে নেব। মানে তোমার কি চাই? টিমে জায়গা পেলে তোমার কি মনে হয় কতটা তুমি ডেলিভার করতে পারবে? না ঘাবড়ে বলো। না, নিশ্চয়ই এটা আমি আমার নিজের বেস্টটা দেবো, যতটা দিতে পারি। রবি হাঁসদা, এই মুহূর্তে বাংলার ফুটবলের সেন্সেশন, একদম ক্যাটেগরিক্যালি জানিয়ে দিল যে সন্তোষ ট্রফিতে রবি হাঁসদার যেই খেলা, যে পারফরমেন্স, যেটা সবার নজর কেড়েছে, তিনি কিন্তু প্রায় তার 100 শতাংশেরও বেশি উজাড় করে দেবেন মোহামেডান স্পোর্টিংয়ের জন্য। এবং যদি সামান্য সুযোগ পান, সেই সুযোগকে যতটা সম্ভব সফল করতে তিনি চেষ্টা করবেন। ᱠᱮᱜᱼᱟ ᱵᱚ᱾ ᱟᱭᱢᱟ ᱟᱭᱢᱟ ᱥᱟᱹᱜᱩᱱ ᱵᱚ ᱮᱢᱟᱭᱟ ᱟᱨ ᱟᱨᱦᱚᱸ ᱞᱟᱦᱟ ᱥᱮᱫ ᱮ ᱠᱷᱮᱞ ᱤᱫᱤ ᱢᱟ, ᱥᱟᱶᱛᱮ ᱟᱡ ᱥᱟᱶᱛᱮ ᱟᱨᱦᱚᱸ ᱡᱟᱦᱟᱸ ᱛᱤᱱᱟᱹᱜ ᱯᱞᱮᱭᱟᱨ ᱠᱚ ᱢᱮᱱᱟᱜ ᱠᱚᱣᱟ, ᱵᱷᱟᱜᱮ ᱵᱷᱟᱜᱮ ᱯᱞᱮᱭᱟᱨ ᱟᱨᱦᱚᱸ ᱚᱱᱠᱟ ᱠᱚ ᱩᱰᱩᱠᱚᱜ ᱢᱟᱠᱚ ᱟᱨ ᱱᱟᱯᱟᱭ ᱱᱟᱯᱟᱭ ᱠᱞᱟᱵᱽ ᱠᱚᱨᱮ, ᱤᱱᱰᱤᱭᱟ ᱴᱤᱢ ᱠᱚᱨᱮ, ᱥᱴᱮᱴ ᱴᱤᱢ ᱠᱚᱨᱮ, ᱥᱟᱶᱛᱮ ᱢᱟᱨᱟᱝ ᱢᱟᱨᱟᱝ ᱞᱤᱜᱽ ᱠᱚᱨᱮ ᱠᱚ ᱠᱷᱮᱞ ᱢᱟ᱾ ᱛᱚ ᱚᱱᱟ ᱟᱵᱚ ᱵᱚ ᱟᱥᱚᱜᱼᱟ, ᱟᱵᱚᱣᱟᱜ ᱧᱩᱛᱩᱢ ᱱᱚᱝᱠᱟ ᱜᱮ ᱞᱟᱦᱟ ᱥᱮᱫ ᱪᱟᱞᱟᱣ ᱤᱫᱤᱜ ᱢᱟ᱾ ᱟᱨ ᱟᱜᱟᱢ ᱫᱟᱨᱟᱢ ᱨᱮ ᱟᱨᱦᱚᱸ ᱚᱱᱠᱟ ᱜᱮ ᱯᱞᱮᱭᱟᱨ ᱠᱚ ᱩᱰᱩᱠᱚᱜᱼᱟ, ᱤᱧᱟᱹᱜ ᱟᱸᱥ᱾ ᱟᱨ ᱡᱟᱦᱟᱸ ᱛᱤᱱᱟᱹᱜ ᱜᱮ ᱱᱟᱣᱟ ᱱᱟᱣᱟ ᱪᱮᱸᱜᱷᱱᱟ ᱥᱮ ᱱᱟᱣᱟᱱ ᱠᱚ ᱠᱚᱲᱟ ᱜᱤᱫᱽᱨᱟᱹ ᱠᱚᱯᱮ ᱧᱮᱞᱮᱜᱼᱟ, ᱟᱵᱚ ᱚᱱᱠᱟ ᱜᱮ ᱪᱷᱩᱴᱟᱹᱜ ᱛᱟᱵᱚᱱ ᱯᱮ᱾ ᱟᱯᱮᱭᱟᱜ ᱥᱟᱶᱛᱮ ᱟᱵᱚ ᱥᱟᱶᱛᱟ ᱨᱮᱭᱟᱜ ᱧᱩᱛᱩᱢ ᱞᱟᱦᱟ ᱨᱮᱭᱟᱜ ᱠᱩᱨᱩᱢᱩᱴᱩ ᱨᱮ ᱪᱷᱩᱴᱟᱹᱜ ᱛᱟᱵᱚᱱ ᱯᱮ᱾ ᱥᱳ ᱴᱷᱤᱠ ᱜᱮᱭᱟ, ᱡᱟᱹᱥᱛᱤ ᱵᱟᱝ ᱨᱚᱲ ᱠᱟᱛᱮ, ᱨᱚᱯᱚᱲ ᱠᱟᱛᱮ, ᱥᱟᱱᱟᱢ ᱠᱚᱢᱟ ᱦᱤᱡᱩᱜ ᱠᱟᱱ ᱱᱚᱜᱼᱚᱭ ᱥᱟᱠᱨᱟᱛ ᱨᱮ ᱥᱮ ᱟᱜᱟᱢ ᱫᱟᱨᱟᱢ ᱠᱤᱪᱷᱩ ᱫᱤᱱ ᱯᱚᱨᱮ ᱠᱷᱟᱱ ᱜᱮ ᱥᱟᱠᱨᱟᱛ ᱢᱮᱱᱟᱜᱼᱟ᱾ ᱟᱨ ᱠᱤᱪᱷᱩ ᱫᱤᱱ, ᱱᱤᱛᱚᱜ ᱡᱟᱦᱟᱸ ᱞᱮᱠᱟ ᱪᱟᱞᱟᱜ ᱠᱟᱱᱟ ᱥᱟᱱᱛᱟᱲ ᱯᱟᱨᱜᱟᱱᱟ ᱥᱮᱫ ᱫᱚ ᱥᱚᱦᱨᱟᱭ ᱠᱚ ᱢᱟᱱᱟᱣᱮᱫᱼᱟ, ᱥᱟᱱᱟᱢ ᱠᱚ ᱥᱟᱹᱜᱩᱱ ᱥᱚᱦᱨᱟᱭ ᱥᱟᱱᱟᱢ ᱠᱚᱢᱟ, ᱟᱨ ᱥᱟᱱᱟᱢ ᱠᱚ ᱥᱟᱠᱨᱟᱛ ᱨᱮ ᱥᱟᱹᱜᱩᱱ ᱥᱟᱠᱨᱟᱛ᱾ ᱟᱨ ᱡᱟᱦᱟᱸ ᱛᱤᱱᱟᱹᱜ ᱜᱮ ᱟᱜᱟᱢ ᱫᱟᱨᱟᱢ ᱨᱮᱜᱮᱧ ᱞᱟᱹᱭ ᱟᱯᱮ ᱠᱟᱱ ᱛᱟᱵᱚᱱᱟ ᱥᱟᱹᱜᱩᱱ ᱥᱟᱠᱨᱟᱛ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱥᱟᱱᱟᱢ ᱠᱚ ᱡᱚᱦᱟᱨ, ᱡᱚᱭ ᱦᱤᱱᱫ, ᱡᱚᱭ ᱵᱷᱟᱨᱚᱛ, ᱦᱤᱨᱞᱟᱹ ᱢᱟᱨᱟᱝ ᱵᱩᱨᱩ, ᱥᱟᱱᱟᱢ ᱠᱚ ᱢᱩᱪᱟᱹᱫ ᱨᱮ ᱡᱚᱦᱟᱨ᱾